ᱥᱤᱨᱡᱟᱹᱱᱟᱜ ᱵᱷᱚᱭᱚᱝᱠᱚᱨ ᱚᱯᱚᱢᱟᱱ᱾ ᱳᱰᱤᱥᱟ ᱥᱮᱸᱜᱮᱞ ᱦᱮᱰ ᱱᱟᱨᱚᱬ ᱢᱩᱨᱢᱩ ᱵᱟᱨᱟᱦᱤ ᱛᱮᱠᱚ ᱛᱚᱞ ᱠᱮᱫᱮᱭᱟ ᱟᱨ ᱟᱹᱛᱩ ᱠᱷᱚᱱᱟᱜ ᱛᱷᱟᱹᱭᱟᱹ ᱠᱟᱛᱮ ᱠᱚ ᱚᱰᱚᱠ ᱠᱮᱫᱮᱭᱟ᱾ ᱟᱹᱛᱩ ᱨᱤᱱ ᱟᱭᱳ ᱦᱚᱲ ᱠᱚ ᱟᱨ ᱯᱩᱞᱤᱥ ᱴᱷᱮᱱ ᱠᱚ ᱦᱟᱣᱟᱞ ᱠᱮᱫᱮᱭᱟ᱾ ᱢᱮᱱᱫᱚ ᱛᱮᱦᱮᱧ ᱵᱷᱳᱨ ᱥᱮᱸᱜᱮᱞ ᱚᱵᱷᱤᱡᱟᱱ ᱱᱚᱝᱠᱟ ᱵᱟᱭ ᱚᱯᱚᱫᱚᱥᱛᱚ ᱟᱠᱟᱱᱟ, ᱡᱟᱦᱟᱸ ᱞᱮᱠᱟ ᱱᱚᱣᱟ ᱫᱚᱨᱠᱷᱩᱱᱰᱤᱭᱟᱹ ᱟᱹᱛᱩ ᱨᱮ ᱚᱯᱚᱫᱚᱥᱛᱚᱭᱮᱱᱟ᱾ ᱟᱭᱳ ᱦᱚᱲ ᱠᱚ ᱵᱟᱨᱟᱦᱤ ᱛᱮᱠᱚ ᱛᱚᱞ ᱠᱮᱫᱮᱭᱟ ᱟᱨ ᱯᱟᱹᱪᱷᱞᱟᱹ ᱥᱮᱫ ᱠᱷᱚᱱ ᱠᱚ ᱛᱷᱟᱹᱭᱟᱹ ᱚᱰᱚᱠ ᱠᱮᱫᱮᱭᱟ, ᱯᱩᱞᱤᱥ ᱴᱷᱮᱱ ᱠᱚ ᱦᱟᱣᱟᱞ ᱠᱮᱫᱮᱭᱟ᱾ ᱢᱮᱱᱫᱚ ᱱᱩᱱᱟᱹᱝ ᱥᱚᱨᱚᱢ ᱨᱮᱱᱟᱝ ᱠᱟᱛᱷᱟ, ᱱᱩᱱᱟᱹᱝ ᱞᱟᱡᱟᱣ ᱯᱟᱲᱟ ᱨᱮᱱᱟᱝ ᱠᱟᱛᱷᱟ, ᱫᱩᱱᱤᱭᱟᱹ ᱨᱮ ᱱᱚᱝᱠᱟ ᱚᱠᱚᱭ ᱦᱚᱸ ᱵᱟᱝ ᱠᱚ ᱞᱟᱡᱟᱣ ᱯᱟᱲᱟᱣ ᱟᱠᱟᱱᱟ, ᱡᱟᱦᱟᱸ ᱫᱚ ᱥᱮᱸᱜᱮᱞ ᱚᱵᱷᱤᱡᱟᱱ ᱨᱤᱱ ᱳᱰᱤᱥᱟ ᱦᱮᱰ ᱱᱟᱨᱚᱬ ᱢᱩᱨᱢᱩᱭ ᱞᱟᱡᱟᱣ ᱯᱟᱲᱟ ᱦᱚᱪᱚ ᱟᱠᱟᱱᱟ ᱱᱚᱣᱟ ᱵᱟᱨᱥᱤᱧ ᱢᱟᱲᱟᱝ ᱨᱮ᱾ ᱞᱟᱡᱟᱣ ᱦᱚᱸ ᱵᱟᱹᱱᱩᱜ ᱛᱟᱠᱚ, ᱥᱚᱨᱚᱢ ᱦᱚᱸ ᱵᱟᱹᱱᱩᱜ ᱛᱟᱠᱚ, ᱪᱮ ᱢᱤᱫᱴᱟᱝ ᱱᱤᱨᱞᱚᱡᱽ ᱢᱮᱫᱦᱟ ᱩᱫᱩᱜ ᱠᱟᱛᱮᱫ ᱮᱱᱛᱮ ᱨᱮᱦᱚᱸ ᱠᱚ ᱥᱚᱢᱟᱡᱽ ᱫᱷᱚᱝᱥᱚ ᱨᱮᱠᱚ ᱚᱰᱚᱠ ᱟᱠᱟᱱ ᱜᱮᱭᱟ᱾ ᱥᱚᱢᱟᱡᱽ ᱫᱷᱚᱝᱥᱚ ᱨᱮ ᱟᱠᱚᱣᱟᱜ ᱚᱵᱷᱤᱡᱟᱱ ᱢᱟᱲᱟᱝ ᱥᱮᱫ ᱠᱚ ᱞᱟᱦᱟ ᱤᱫᱤᱭᱮᱫ ᱜᱮᱭᱟ᱾ ᱛᱮᱦᱮᱧ ᱵᱷᱳᱨ ᱱᱚᱝᱠᱟ ᱚᱠᱟ ᱨᱮᱦᱚᱸ ᱵᱟᱝ ᱠᱚ ᱚᱯᱚᱢᱟᱱ ᱟᱠᱟᱱᱟ, ᱡᱟᱦᱟᱸ ᱞᱮᱠᱟ ᱱᱚᱰᱮ ᱱᱟᱨᱚᱬ ᱢᱩᱨᱢᱩᱭ ᱚᱯᱚᱢᱟᱱ ᱟᱠᱟᱱᱟ᱾ ᱜᱷᱚᱴᱚᱱᱟ ᱱᱚᱝᱠᱟ ᱠᱟᱱᱟ ᱫᱚ, ᱳᱰᱤᱥᱟ ᱨᱮᱱᱟᱝ ᱵᱟᱝᱨᱤᱯᱚᱥᱤ ᱨᱮᱱᱟᱝ ᱫᱚᱨᱠᱷᱩᱱᱰᱤᱭᱟᱹ ᱟᱹᱛᱩ, ᱡᱟᱦᱟᱸ ᱫᱚ ᱫᱤᱜᱷᱤ ᱯᱚᱧᱪᱟᱭᱮᱛ ᱨᱮ ᱢᱮᱱᱟᱜᱼᱟ, ᱦᱚᱞᱟ ᱢᱟᱦᱫᱮᱨ ᱱᱚᱜᱼᱚᱭ ᱛᱤᱱᱟᱹᱜ ᱫᱤᱱ ᱦᱩᱭᱱᱟ, ᱚᱱᱟ ᱟᱹᱛᱩ ᱨᱮᱱᱟᱝ ᱜᱷᱚᱴᱚᱱ ᱥᱟᱢᱟᱝ ᱛᱮ ᱦᱤᱡᱩᱜ ᱠᱟᱱᱟ ᱟᱨ ᱥᱮᱸᱜᱮᱞ ᱚᱵᱷᱤᱡᱟᱱᱟᱜ ᱠᱟᱞᱟ ᱠᱟᱨᱱᱟᱢᱟ ᱥᱟᱢᱟᱝ ᱛᱮ ᱦᱤᱡᱩᱜ ᱠᱟᱱᱟ᱾ ᱥᱮᱸᱜᱮᱞ ᱚᱵᱷᱤᱡᱟᱱ ᱱᱚᱣᱟᱭ ᱫᱟᱹᱵᱤ ᱟᱹᱜᱩᱭᱮᱫᱼᱟ ᱫᱚ, 18 ᱵᱚᱨᱥᱚ ᱠᱷᱚᱱ ᱢᱤᱫ ᱦᱚᱲ ᱰᱟᱹᱱ ᱫᱚᱥ ᱠᱟᱛᱮ ᱠᱚ ᱵᱟᱨᱚᱱ ᱞᱮᱫᱮᱭᱟ᱾ ᱢᱮᱱᱠᱷᱟᱱ ᱚᱥᱚᱞ ᱨᱮ ᱩᱱᱤ ᱡᱟᱦᱟᱸᱭ ᱠᱚ ᱵᱟᱨᱚᱱ ᱟᱠᱟᱫᱮᱭᱟ, ᱩᱱᱤ ᱜᱮ ᱰᱟᱹᱱ ᱮ ᱫᱚᱥ ᱞᱮᱫ ᱠᱚᱣᱟ ᱟᱨ ᱩᱱᱤ ᱜᱮ ᱟᱡ ᱦᱚᱯᱚᱱ ᱟᱭᱳ ᱥᱟᱞᱟᱜ ᱵᱟᱹᱲᱤᱡ ᱥᱟᱹᱜᱟᱹᱭ ᱛᱟᱦᱮᱸ ᱠᱟᱱᱟ᱾ ᱚᱱᱟ ᱤᱫᱤ ᱠᱟᱛᱮ 25,000 ᱠᱚ ᱯᱷᱟᱭᱤᱱ ᱞᱮᱫᱮᱭᱟ ᱟᱨ ᱵᱟᱭ ᱮᱢ ᱞᱮᱫ ᱛᱮ ᱩᱱᱤ ᱠᱚ ᱵᱟᱨᱚᱱ ᱟᱠᱟᱫᱮᱭᱟ᱾ 18 ᱵᱚᱨᱥᱚ ᱦᱩᱭᱱᱟ᱾ ᱥᱮᱸᱜᱮᱞ ᱚᱵᱷᱤᱡᱟᱱ ᱚᱸᱰᱮ ᱵᱚᱞᱚᱭᱮᱱᱟᱭ ᱟᱨ ᱰᱟᱹᱱ ᱠᱷᱟᱹᱛᱤᱨ ᱠᱚ ᱵᱟᱨᱚᱱ ᱟᱠᱟᱫᱮᱭᱟ ᱢᱮᱱᱛᱮ ᱯᱮᱯᱚᱨ ᱠᱚᱨᱮ ᱚᱰᱚᱠ ᱠᱮᱜᱼᱟᱭ, ᱡᱟᱦᱟᱸ ᱤᱫᱤ ᱠᱟᱛᱮ ᱦᱚᱲ ᱠᱚ ᱡᱳᱨᱫᱟᱨ ᱠᱚ ᱨᱟᱸᱜᱟᱣ ᱮᱱᱟ᱾ ᱡᱟᱦᱟᱸ ᱛᱤᱱᱨᱮ ᱟᱠᱚ ᱚᱲᱟᱜ ᱨᱮᱱ ᱢᱤᱫ ᱦᱚᱲᱮ ᱜᱚᱡ ᱜᱩᱨ ᱮᱱᱟ, ᱩᱱ ᱚᱠᱛᱚ ᱨᱮ ᱥᱮᱸᱜᱮᱞ ᱚᱵᱷᱤᱡᱟᱱ ᱨᱤᱱ ᱠᱟᱹᱢᱤᱭᱟᱹ ᱠᱚ ᱚᱸᱰᱮ ᱵᱟᱝ ᱠᱚ ᱵᱚᱞᱚ ᱦᱚᱪᱚᱣᱟᱫ ᱠᱚᱣᱟ᱾ ᱰᱮᱰ ᱵᱚᱰᱤ ᱠᱚ ᱟᱠᱚᱴ ᱫᱚᱦᱚ ᱞᱮᱜᱼᱟ ᱟᱨ ᱢᱤᱫᱴᱟᱝ ᱥᱚᱢᱟᱫᱷᱟᱱ ᱛᱮᱵᱚ ᱦᱤᱡᱩᱜᱼᱟ, ᱛᱚᱵᱮ ᱵᱚ ᱰᱮᱰ ᱵᱚᱰᱤ ᱵᱚ ᱛᱚᱯᱟᱭᱟ᱾ ᱡᱟᱦᱟᱸ ᱞᱮᱠᱟ ᱠᱟᱛᱮ ᱜᱮ ᱢᱤᱫᱴᱟᱝ ᱥᱚᱢᱟᱫᱷᱟᱱ ᱛᱮᱠᱚ ᱦᱮᱡ ᱮᱱᱟ, ᱰᱮᱰ ᱵᱚᱰᱤ ᱠᱚ ᱛᱚᱯᱟ ᱠᱟᱫᱟ᱾ ᱮᱱᱛᱮ ᱨᱮᱦᱚᱸ ᱱᱩᱠᱩ ᱥᱮᱸᱜᱮᱞ ᱚᱵᱷᱤᱡᱟᱱ ᱱᱤᱨᱞᱚᱡᱽ, ᱰᱟᱹᱱ ᱠᱷᱟᱹᱛᱤᱨ 18 ᱵᱚᱨᱥᱚ ᱠᱚ ᱵᱟᱨᱚᱱ ᱠᱮᱫᱮᱭᱟ ᱢᱮᱱᱛᱮ ᱟᱨᱦᱚᱸ ᱠᱟᱛᱷᱟ ᱠᱚ ᱫᱚᱦᱨᱟᱣᱮᱫᱼᱟ᱾ ᱟᱨ ᱱᱟᱨᱚᱱ ᱢᱩᱨᱢᱩ ᱚᱱᱟ ᱟᱹᱛᱩᱭ ᱥᱮᱱ ᱞᱮᱱᱟ ᱢᱟᱦᱫᱮᱨ ᱦᱤᱞᱳᱜ ᱵᱩᱡᱷᱟᱹᱣ ᱥᱩᱡᱷᱟᱹᱣ ᱠᱚ ᱞᱟᱹᱜᱤᱫ, ᱜᱟᱯᱟᱞᱢᱟᱨᱟᱣ ᱞᱟᱹᱜᱤᱫ᱾ ᱢᱮᱱᱠᱷᱟᱱ ᱚᱱᱟ ᱟᱹᱛᱩ ᱨᱤᱱ ᱟᱭᱳ ᱦᱚᱲ ᱠᱚ ᱱᱟᱨᱚᱱ ᱢᱩᱨᱢᱩ ᱠᱚ ᱛᱚᱞ ᱠᱮᱫᱮᱭᱟ ᱵᱟᱹᱨᱟᱹᱦᱤ ᱛᱮ᱾ ᱠᱚᱢ ᱞᱟᱡᱟᱣ ᱯᱟᱲᱟ ᱨᱮᱱᱟᱜ ᱠᱟᱛᱷᱟ ᱫᱚ ᱵᱟᱝ ᱠᱟᱱᱟ᱾ ᱵᱟᱹᱨᱟᱹᱦᱤ ᱛᱮᱠᱚ ᱛᱚᱞ ᱠᱮᱫᱮᱭᱟ ᱟᱨ ᱛᱟᱭᱚᱢ ᱥᱮᱫ ᱠᱷᱚᱱ ᱠᱚ ᱛᱷᱟᱹᱭᱟᱹ ᱚᱰᱚᱠ ᱠᱮᱫᱮᱭᱟ ᱟᱹᱛᱩ ᱠᱷᱚᱱᱟᱜ᱾ ᱯᱩᱞᱤᱥ ᱚᱸᱰᱮ ᱛᱤᱸᱜᱩ ᱟᱠᱟᱱ ᱜᱮᱭᱟᱭ, ᱡᱟᱦᱟᱸᱭ ᱯᱩᱞᱤᱥᱟᱜ ᱥᱟᱦᱟᱡᱽᱡᱚ ᱛᱮ ᱥᱮᱸᱜᱮᱞ ᱚᱵᱷᱤᱡᱟᱱ ᱵᱟᱨᱚᱢᱵᱟᱨ ᱟᱹᱛᱩ ᱨᱤᱱ ᱢᱟᱹᱡᱷᱤ ᱠᱚ, ᱱᱤᱨᱤᱦᱚ ᱟᱹᱛᱩ ᱦᱚᱲ ᱠᱚᱭ ᱵᱚᱨᱚ ᱚᱪᱚᱭᱮᱫ ᱠᱚᱣᱟ᱾ ᱩᱱᱤ ᱯᱩᱞᱤᱥ ᱥᱟᱢᱟᱝ ᱨᱮᱜᱮ ᱱᱟᱨᱚᱱ ᱢᱩᱨᱢᱩ ᱠᱚ ᱛᱷᱟᱹᱭᱟᱹ ᱚᱰᱚᱠ ᱠᱮᱫᱮᱭᱟ᱾ ᱢᱮᱱᱫᱚ ᱱᱚᱣᱟ ᱠᱷᱚᱱ ᱞᱟᱡᱟᱣ ᱯᱟᱲᱟ ᱨᱮᱱᱟᱜ ᱠᱟᱛᱷᱟ ᱟᱨ ᱪᱮᱫ ᱦᱚᱸ ᱫᱩᱱᱤᱭᱟᱹ ᱨᱮ ᱵᱟᱭ ᱦᱩᱭ ᱫᱟᱲᱮᱭᱟᱜᱼᱟ᱾ ᱥᱮᱸᱜᱮᱞ ᱚᱵᱷᱤᱡᱟᱱᱟᱜ ᱮᱱᱛᱮ ᱨᱮᱦᱚᱸ ᱢᱤᱫᱴᱟᱝ ᱛᱮᱵᱚᱨ ᱵᱟᱭ ᱠᱚᱢ ᱞᱮᱱᱟ, ᱟᱠᱚᱣᱟᱜ ᱚᱦᱚᱝᱠᱟᱨ ᱵᱟᱭ ᱨᱟᱹᱯᱩᱫ ᱞᱮᱱᱟ᱾ ᱟᱨ ᱱᱩᱠᱩ ᱦᱮᱡ ᱠᱟᱛᱮᱫ ᱨᱟᱥᱛᱟ ᱠᱚ ᱚᱵᱚᱨᱳᱫᱷ ᱠᱮᱜᱼᱟ᱾ ᱨᱟᱥᱛᱟ ᱠᱚ ᱚᱵᱚᱨᱳᱫᱷ ᱠᱮᱜᱼᱟ, ᱚᱸᱰᱮ ᱦᱚᱸ ᱯᱩᱞᱤᱥ ᱫᱷᱚᱢᱚᱠ ᱯᱷᱚᱢᱚᱠ ᱮᱢ ᱠᱟᱛᱮ ᱚᱸᱰᱮ ᱠᱷᱚᱱᱮ ᱦᱟᱴᱟᱣ ᱠᱮᱫ ᱠᱚᱣᱟ᱾ ᱢᱮᱱᱫᱚ ᱥᱮᱸᱜᱮᱞ ᱚᱵᱷᱤᱡᱟᱱ ᱱᱩᱱᱟᱹᱝ ᱮ ᱚᱯᱚᱫᱚᱥᱛᱚᱜ ᱠᱟᱱᱟ, ᱱᱩᱱᱟᱹᱝ ᱮ ᱚᱯᱚᱫᱚᱥᱛᱚᱜ ᱠᱟᱱᱟ, ᱡᱤᱵᱚᱱ ᱨᱮ ᱱᱚᱝᱠᱟ ᱟᱞᱚ ᱠᱚ ᱚᱯᱚᱫᱚᱥᱛᱚᱜ ᱢᱟ ᱚᱠᱚᱭ ᱦᱚᱸ, ᱱᱚᱣᱟ ᱜᱮ ᱟᱵᱚ ᱵᱚ ᱢᱮᱱᱟ᱾ ᱢᱮᱱᱠᱷᱟᱱ ᱱᱩᱭ ᱱᱤᱨᱞᱚᱡᱽ, ᱱᱤᱨᱞᱚᱡᱽ ᱢᱮᱫᱦᱟ ᱤᱫᱤ ᱠᱟᱛᱮᱫ ᱟᱨᱦᱚᱸ ᱱᱚᱝᱠᱟ ᱜᱮ ᱪᱷᱩᱴᱟᱹᱣ ᱠᱚᱜ ᱠᱟᱱᱟ᱾ ᱟᱵᱚ ᱵᱚ ᱵᱟᱲᱟᱭ ᱟᱠᱟᱫ ᱜᱮᱭᱟ, ᱥᱮᱸᱜᱮᱞ ᱚᱵᱷᱤᱡᱟᱱ ᱥᱚᱢᱟᱡᱽ ᱨᱮᱱᱟᱝ ᱵᱷᱤᱛᱤᱨ ᱨᱮ ᱦᱮᱡ ᱠᱟᱛᱮᱫ ᱜᱟᱱᱰᱟᱨ ᱞᱮᱠᱟ ᱵᱟᱹᱭ ᱵᱟᱹᱭ ᱛᱮ ᱡᱚᱢ ᱪᱟᱵᱟᱭᱮᱭᱟ᱾ ᱢᱟᱹᱡᱷᱤ ᱵᱚᱫᱚᱞ ᱛᱮ ᱟᱨᱦᱚᱸ ᱢᱟᱹᱡᱷᱤ, ᱡᱟᱦᱮᱨ ᱵᱚᱸᱜᱟ ᱵᱚᱫᱚᱞ ᱛᱮ ᱟᱨᱦᱚᱸ ᱢᱤᱫᱴᱟᱝ ᱵᱚᱸᱜᱟ ᱛᱷᱟᱱ᱾ ᱡᱟᱦᱮᱨ ᱨᱮ ᱥᱤᱢ ᱢᱮᱨᱚᱢ ᱵᱟᱝ ᱵᱚ ᱵᱚᱸᱜᱟ ᱠᱚᱣᱟ, ᱵᱮᱨᱮᱞ ᱫᱟᱜ ᱵᱚ ᱪᱚᱰᱚᱨᱟ᱾ ᱱᱚᱝᱠᱟ ᱱᱟᱱᱟ ᱯᱨᱚᱠᱟᱨ ᱨᱩᱞ ᱨᱮᱜᱩᱞᱮᱥᱚᱱ ᱮ ᱵᱮᱱᱟᱣ ᱟᱠᱟᱫᱼᱟ, ᱡᱟᱦᱟᱸ ᱫᱚ ᱢᱤᱫ ᱦᱚᱲ ᱜᱟᱱ ᱦᱚᱸ ᱵᱟᱝ ᱠᱚ ᱠᱩᱥᱤᱭᱟᱜ ᱠᱟᱱᱟ ᱟᱨ ᱥᱮᱸᱜᱮᱞ ᱚᱵᱷᱤᱡᱟᱱ ᱡᱳᱨᱫᱟᱨ ᱠᱚ ᱵᱤᱨᱳᱫᱷ ᱟᱹᱜᱩ ᱦᱚᱪᱚ ᱠᱟᱱᱟ᱾ ᱜᱚᱴᱟ ᱯᱟᱲᱟ ᱠᱷᱚᱱ ᱱᱚᱝᱠᱟ ᱠᱚ ᱵᱤᱨᱳᱫᱷ ᱟᱹᱜᱩ ᱦᱚᱪᱚᱜ ᱠᱟᱱ ᱨᱮᱦᱚᱸ ᱱᱩᱠᱩ ᱱᱤᱨᱞᱚᱡᱽ ᱵᱟᱝ ᱠᱚ ᱟᱸᱡᱚᱢᱮᱜᱼᱟ, ᱪᱷᱩᱴᱟᱹᱣ ᱠᱚᱜ ᱠᱟᱱ ᱜᱮᱭᱟ ᱠᱚ ᱚᱱᱟ ᱱᱤᱨᱞᱚᱡᱽ ᱢᱮᱫᱦᱟ ᱤᱫᱤ ᱠᱟᱛᱮ᱾ ᱢᱮᱱᱠᱷᱟᱱ ᱱᱚᱰᱮ ᱱᱚᱝᱠᱟ ᱠᱚ ᱚᱯᱚᱫᱚᱥᱛᱚᱭᱮᱱᱟ ᱫᱚ ᱡᱤᱵᱚᱱ ᱨᱮ ᱱᱚᱝᱠᱟ ᱵᱟᱝ ᱠᱚ ᱚᱯᱚᱫᱚᱥᱛᱚ ᱞᱮᱱᱟ᱾ ᱵᱟᱨᱟᱦᱤ ᱛᱮᱠᱚ ᱛᱚᱞ ᱠᱮᱫᱮᱭᱟ ᱟᱨ ᱟᱭᱳ ᱦᱚᱲ ᱠᱚ ᱯᱟᱹᱪᱷᱞᱟᱹ ᱥᱮᱫ ᱠᱷᱚᱱ ᱠᱚ ᱴᱷᱮᱞᱟᱣ ᱚᱰᱚᱠ ᱠᱮᱫᱮᱭᱟ ᱟᱹᱛᱩ ᱠᱷᱚᱱᱟᱜ᱾ ᱢᱮᱱᱫᱚ ᱫᱤᱥᱚᱢ ᱨᱮ ᱛᱟᱠᱚ ᱪᱮᱫ ᱤᱢᱮᱡᱽ ᱵᱮᱱᱟᱜ ᱠᱟᱱᱟ ᱥᱮᱸᱜᱮᱞ ᱚᱵᱷᱤᱡᱟᱱ ᱨᱮᱱᱟᱜ, ᱫᱤᱥᱚᱢ ᱦᱚᱲ ᱠᱚ ᱵᱟᱰᱟᱭᱟ᱾ ᱡᱟᱦᱟᱸ ᱚᱯᱚᱢᱟᱱ ᱵᱮᱡᱚᱛ ᱦᱩᱭ ᱞᱮᱱᱟ ᱥᱮᱸᱜᱮᱞ ᱚᱵᱷᱤᱡᱟᱱ, ᱚᱱᱟ ᱢᱤᱫᱴᱟᱝ ᱥᱤᱢᱤᱛᱚ ᱚᱧᱪᱚᱞ ᱨᱮ ᱛᱟᱦᱮᱱ ᱠᱟᱱ ᱛᱟᱦᱮᱸᱫ, ᱢᱮᱱᱠᱷᱟᱱ ᱱᱚᱣᱟ ᱵᱮᱡᱚᱛᱤ ᱢᱤᱫᱴᱟᱝ ᱤᱱᱴᱟᱨᱱᱮᱥᱱᱟᱞ ᱵᱮᱡᱚᱛᱤ ᱦᱩᱭᱱᱟ᱾ ᱥᱮᱸᱜᱮᱞ ᱚᱵᱷᱤᱡᱟᱱᱟᱜ ᱱᱩᱱᱟᱹᱝ ᱵᱮᱡᱚᱛᱤ ᱟᱵᱚ ᱦᱚᱸ ᱪᱤᱱᱛᱟ ᱨᱮ ᱧᱩᱨᱮᱫ ᱵᱚᱱᱟᱭ᱾ ᱢᱤᱫ ᱚᱠᱛᱚ ᱛᱟᱦᱮᱸ ᱠᱟᱱᱟ, ᱥᱮᱸᱜᱮᱞ ᱚᱵᱷᱤᱡᱟᱱ ᱡᱟᱦᱟᱸ ᱛᱤᱱᱨᱮ ᱟᱵᱚ ᱮᱦᱚᱵ ᱵᱚ ᱵᱤᱨᱳᱫᱷ ᱞᱮᱫᱮᱭᱟ, ᱩᱱ ᱚᱠᱛᱚ ᱨᱮ ᱟᱵᱚᱣᱟᱜ ᱧᱩᱛᱩᱢ ᱨᱮ ᱢᱟᱣᱵᱟᱫᱤ, ᱥᱚᱱᱛᱨᱟᱥᱵᱟᱫᱤ, ᱱᱚᱠᱥᱚᱞᱵᱟᱫᱤ, ᱱᱟᱱᱟ ᱯᱨᱚᱠᱟᱨ ᱢᱚᱬᱮ ᱜᱚᱴᱟᱝ ᱨᱟᱡᱽ ᱨᱮ FIR ᱮ ᱮᱢ ᱠᱮᱭᱟ᱾ ᱢᱮᱱᱠᱷᱟᱱ ᱩᱱ ᱚᱠᱛᱚ ᱨᱮ ᱟᱵᱚ ᱢᱤᱫ ᱠᱟᱛᱷᱟ ᱵᱚ ᱢᱮᱱ ᱞᱮᱭᱟ, ᱢᱤᱫᱴᱟᱝ ᱚᱠᱛᱚ ᱱᱚᱝᱠᱟ ᱦᱤᱡᱩᱜᱼᱟ, ᱛᱮᱦᱮᱧ ᱤᱧᱤᱧ ᱢᱮᱱᱮᱭᱟ, ᱜᱟᱯᱟ ᱦᱟᱡᱟᱨ ᱦᱟᱡᱟᱨ ᱫᱤᱥᱚᱢ ᱦᱚᱲ ᱠᱚ ᱢᱮᱱᱟ, ᱟᱨ ᱛᱮᱦᱮᱧ ᱚᱱᱟ ᱜᱮ ᱦᱩᱭᱩᱜ ᱠᱟᱱᱟ᱾ ᱥᱮᱸᱜᱮᱞ ᱚᱵᱷᱤᱡᱟᱱᱟᱜ ᱢᱤᱫᱴᱟᱝ ᱫᱚᱥᱟ ᱵᱚᱞᱚ ᱟᱠᱟᱫᱮᱭᱟ ᱩᱱ ᱠᱷᱚᱱᱟᱜ ᱜᱮ, ᱟᱨ ᱱᱚᱝᱠᱟ ᱚᱯᱚᱫᱚᱥᱛᱚ ᱦᱚᱪᱚᱜ ᱠᱟᱱᱟᱭ ᱥᱮᱸᱜᱮᱞ ᱚᱵᱷᱤᱡᱟᱱ᱾ ᱵᱟᱥ, ᱛᱮᱦᱮᱧᱟᱜ ᱵᱷᱤᱰᱤᱭᱳ ᱱᱤᱱᱟᱹᱜ ᱜᱮ, ᱟᱨ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱵᱷᱤᱰᱤᱭᱳ ᱵᱚ ᱥᱮᱭᱟᱨ ᱢᱟ ᱟᱨ ᱪᱮᱱᱮᱞ ᱱᱤᱦᱟᱹᱛᱤ ᱵᱚ ᱥᱟᱵᱥᱠᱨᱟᱭᱤᱵ ᱢᱟ᱾ ᱡᱟᱦᱟᱸ ᱦᱮᱸᱫᱮ ᱛᱮ ᱥᱟᱵᱥᱠᱨᱟᱭᱤᱵ ᱚᱞ ᱟᱠᱟᱱᱟ, ᱚᱱᱟ ᱚᱛᱟ ᱠᱟᱛᱮᱫ ᱥᱟᱵᱥᱠᱨᱟᱭᱤᱵ ᱢᱟ ᱵᱚ, ᱡᱟᱦᱟᱸ ᱨᱮᱫᱚ ᱯᱩᱭᱥᱟᱹ ᱦᱚᱸ ᱵᱟᱭ ᱯᱟᱲᱟᱜ ᱠᱟᱱᱟ ᱪᱮ ᱵᱤᱥᱛᱤ ᱥᱚᱢᱚᱭ ᱦᱚᱸ ᱵᱟᱭ ᱞᱟᱜᱟᱜ ᱠᱟᱱᱟ᱾